ᱞᱟᱜᱟᱣ ᱠᱟᱱᱟ ᱱᱩᱠᱤᱱ ᱫᱩᱲᱩᱵ ᱫᱩᱲᱩᱵ ᱛᱮ᱾ ᱧᱮᱞ ᱯᱮ, ᱱᱚᱜᱼᱚᱭ ᱢᱤᱫᱴᱮᱱ ᱧᱮᱞ ᱫᱟᱲᱮᱭᱟᱜ ᱠᱟᱱᱟ ᱯᱮ, ᱮᱠᱫᱚᱢ ᱠᱳᱢᱯᱟᱱᱤ ᱜᱮ ᱠᱳᱢᱯᱟᱱᱤ᱾ ᱠᱟᱹᱴᱤᱡ ᱧᱮᱞ ᱛᱟᱵᱚᱱ ᱯᱮ ᱪᱮᱫ ᱞᱮᱠᱟ ᱠᱚ ᱵᱮᱱᱟᱣᱟ, ᱩᱫᱩᱜ ᱟᱯᱮ ᱠᱟᱱᱟ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱟᱨ ᱢᱚᱡᱽ ᱨᱮᱜᱮ ᱢᱤᱱᱟᱹᱧᱟ᱾ ᱛᱚ M2B Santali blog channel ᱥᱮᱱ ᱠᱷᱚᱱ ᱤᱧ ᱜᱮ ᱢᱤᱛᱷᱩᱱ ᱴᱩᱰᱩ ᱟᱨᱚ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢ ᱮᱫ ᱯᱮᱭᱟᱹᱧ᱾ ᱛᱮᱦᱮᱧ ᱫᱚ ᱟᱹᱠᱤᱞ, ᱛᱮᱦᱮᱧ ᱫᱚ ᱢᱮᱛᱟ ᱯᱮᱭᱟᱹᱧ ᱡᱮ ᱪᱮᱫ ᱞᱮᱠᱟ ᱤᱱᱴᱟᱨᱞᱚᱠ ᱨᱮᱱᱟᱜ ᱠᱟᱹᱢᱤ ᱦᱩᱭᱩᱜ ᱜᱮᱭᱟ, ᱪᱮᱫ ᱞᱮᱠᱟ ᱞᱟᱜᱟᱣ ᱜᱮᱭᱟ ᱠᱚ, ᱪᱮᱫ ᱞᱮᱠᱟ ᱠᱟᱞᱟᱨ ᱠᱚ ᱞᱟᱜᱟᱣ ᱜᱮᱭᱟ, ᱚᱱᱟ ᱨᱮᱱᱟᱜ ᱜᱮ ᱛᱮᱦᱮᱧ ᱫᱚ ᱰᱤᱴᱮᱞᱥ ᱤᱧ ᱩᱫᱩᱜ ᱟᱯᱮᱭᱟ ᱱᱟᱦᱟᱜ, ᱪᱮᱫ ᱞᱮᱠᱟ ᱱᱚᱣᱟ ᱥᱟᱭᱤᱰ ᱨᱮᱠᱚ ᱞᱟᱜᱟᱣ ᱜᱮᱭᱟ᱾ ᱱᱚᱜᱼᱚ ᱱᱚᱸᱰᱮ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱞᱟᱭᱤᱱ ᱞᱟᱭᱤᱱ ᱠᱚ ᱞᱟᱜᱟᱣᱟ᱾ ᱛᱚ ᱵᱷᱤᱰᱤᱭᱳ ᱟᱹᱰᱤ ᱢᱚᱡᱽ ᱟᱨ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱥᱩᱨᱩᱭᱟᱵᱚᱱ, ᱪᱚᱞᱚ᱾ ᱜᱟᱛᱮ ᱠᱚ, ᱛᱮᱦᱮᱧ ᱜᱷᱟᱥ ᱤᱧ ᱩᱫᱩᱜ ᱟᱯᱮᱭᱟ᱾ ᱱᱚᱣᱟ ᱜᱷᱟᱥ ᱟᱯᱮ ᱯᱮ ᱞᱟᱹᱭ, ᱟᱯᱮ ᱯᱮ ᱢᱮᱱᱟ ᱚᱨᱤᱡᱤᱱᱟᱞ ᱠᱟᱱᱟ ᱥᱮ ᱰᱩᱯᱞᱤᱠᱮᱴ ᱠᱟᱱᱟ, ᱧᱮᱞ ᱛᱟᱵᱚᱱ ᱯᱮ ᱞᱟᱦᱟ᱾ ᱱᱚᱰᱮ ᱠᱟᱹᱴᱤᱡ ᱜᱤᱫᱽᱨᱟᱹ ᱠᱚ ᱵᱚᱞ ᱠᱚ ᱠᱷᱮᱞ ᱠᱚ ᱟᱹᱠᱷᱤᱞ ᱟᱠᱚ ᱜᱮᱭᱟ᱾ ᱛᱚ ᱱᱚᱣᱟ ᱜᱷᱟᱥ ᱧᱮᱞ ᱫᱟᱲᱮᱭᱟᱜ ᱠᱟᱱᱟ ᱯᱮ, ᱱᱚᱣᱟ ᱪᱮᱫ ᱚᱨᱤᱡᱤᱱᱟᱞ ᱜᱷᱟᱥ ᱠᱟᱱᱟ ᱥᱮ ᱰᱩᱯᱞᱤᱠᱮᱴ ᱜᱷᱟᱥ ᱠᱟᱱᱟ, ᱟᱯᱮ ᱠᱚᱢᱮᱱᱴ ᱨᱮ ᱠᱟᱹᱴᱤᱡ ᱞᱟᱹᱭ ᱟᱯᱮ᱾ ᱛᱚ ᱱᱚᱣᱟ ᱵᱷᱤᱛᱤᱨ ᱨᱮ ᱱᱚᱝᱠᱟ ᱡᱟᱹᱞᱤ ᱥᱟᱹᱞᱤ ᱞᱟᱜᱟᱣ ᱠᱟᱛᱮᱫ ᱫᱚ ᱱᱚᱝᱠᱟ ᱠᱚ ᱠᱷᱮᱞ ᱜᱮᱭᱟ ᱠᱚ, ᱟᱹᱠᱷᱤᱞ ᱟᱠᱚ ᱜᱮᱭᱟ ᱠᱚ, ᱠᱳᱪ ᱠᱚ ᱦᱤᱡᱩᱜ ᱜᱮᱭᱟ᱾ ᱟᱨ ᱱᱚᱣᱟ ᱜᱷᱟᱥ ᱫᱚ ᱰᱩᱯᱞᱤᱠᱮᱴ ᱜᱷᱟᱥ ᱠᱟᱱᱟ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱚᱨᱤᱡᱤᱱᱟᱞ ᱜᱷᱟᱥ ᱵᱟᱝ ᱠᱟᱱᱟ, ᱱᱚᱣᱟ ᱯᱞᱟᱥᱴᱤᱠ ᱨᱮᱱᱟᱜ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱯᱞᱟᱥᱴᱤᱠ ᱨᱮᱱᱟᱜ ᱜᱷᱟᱥ ᱠᱚ ᱞᱟᱜᱟᱣ ᱠᱟᱜᱼᱟ᱾ ᱱᱚᱣᱟ ᱱᱚᱨᱚᱢ ᱜᱮ, ᱮᱠᱫᱚᱢ ᱱᱚᱨᱚᱢ ᱜᱮ᱾ ᱟᱨ ᱱᱚᱛᱮ ᱫᱚ ᱱᱚᱜᱼᱚ ᱱᱚᱣᱟ ᱦᱮᱸᱫᱮ ᱦᱮᱸᱫᱮ ᱪᱮᱫ ᱠᱚ ᱞᱟᱜᱟᱣ ᱠᱟᱜᱼᱟ ᱱᱚᱣᱟ ᱴᱷᱮᱡ, ᱱᱚᱣᱟ ᱪᱮᱛᱟᱱ ᱨᱮ ᱠᱤᱵᱟᱹ ᱞᱟᱜᱟᱣ ᱢᱮᱱᱟᱜᱼᱟ, ᱚᱱᱟ ᱦᱮᱸᱫᱮ ᱦᱮᱸᱫᱮ ᱧᱮᱞ ᱫᱟᱲᱮᱭᱟᱜ ᱠᱟᱱᱟ ᱯᱮ ᱡᱮ ᱚᱱᱟ ᱠᱤᱵᱟᱹ ᱠᱟᱱᱟ᱾ ᱟᱨ ᱱᱚᱜᱼᱚ ᱱᱚᱛᱮ ᱫᱚ ᱯᱩᱨᱟᱹ ᱦᱟᱹᱨᱭᱟᱹᱲ ᱜᱮ, ᱱᱚᱛᱮ ᱫᱚ ᱚᱞᱚᱯ ᱦᱮᱸᱫᱮ ᱜᱮ᱾ ᱱᱚᱣᱟ ᱨᱚᱝ ᱠᱚ ᱞᱟᱜᱟᱣᱟᱜ ᱜᱮᱭᱟ, ᱨᱚᱝ ᱢᱟᱱᱮ ᱯᱷᱤᱪᱠᱟᱹᱨᱤ ᱨᱚᱝ ᱛᱮ ᱥᱮᱱᱥ ᱤᱭᱟᱹ ᱠᱟᱛᱮ ᱯᱷᱤᱪᱠᱟᱹᱨᱤ ᱨᱚᱝ ᱠᱚ ᱞᱟᱜᱟᱣᱟᱜ ᱜᱮᱭᱟ᱾ ᱛᱚ ᱱᱚᱰᱮ ᱱᱚᱜᱼᱚ ᱱᱚᱣᱟ ᱠᱟᱹᱢᱤ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱠᱟᱹᱢᱤ ᱨᱮᱜᱮ ᱟᱞᱮ ᱜᱟᱹᱰᱤ ᱞᱮ ᱟᱹᱜᱩ ᱠᱟᱫᱟ, ᱟᱱᱞᱳᱰ ᱫᱟᱞᱮ, ᱢᱤᱥᱛᱨᱤ ᱠᱚ ᱞᱟᱜᱟᱣ ᱠᱟᱱᱟ᱾ ᱧᱮᱞ ᱫᱟᱲᱮᱭᱟᱜ ᱠᱟᱱᱟ ᱯᱮ᱾ ᱟᱨ ᱦᱟᱱᱟ ᱫᱚ ᱤᱭᱟᱹ ᱠᱳᱢᱯᱟᱱᱤ, ᱜᱨᱤᱱ ᱮᱨᱟ ᱧᱩᱛᱩᱢ ᱢᱮᱱᱟᱜᱼᱟ, ᱠᱳᱢᱯᱟᱱᱤ ᱠᱟᱱᱟ, ᱧᱮᱞ ᱫᱟᱲᱮᱭᱟᱜ ᱠᱟᱱᱟ ᱯᱮ᱾ ᱚᱸᱰᱮ ᱱᱚᱝᱠᱟ ᱱᱩᱭ ᱢᱤᱥᱛᱨᱤ ᱠᱤᱱ ᱞᱟᱜᱟᱣ ᱠᱟᱱᱟ, ᱱᱚᱣᱟ ᱯᱷᱤᱱᱤᱥᱤᱝ ᱮᱢᱟᱜ ᱠᱟᱱᱟ ᱠᱤᱱ᱾ ᱱᱚᱸᱰᱮ ᱢᱚᱥᱞᱟ ᱠᱤᱱ ᱵᱮᱱᱟᱣ ᱮᱫᱟ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱠᱤᱱᱟᱹᱨ ᱠᱤᱱᱟᱹᱨ ᱛᱮ ᱱᱚᱜᱼᱚ ᱱᱚᱝᱠᱟ ᱛᱮ ᱧᱮᱞ ᱫᱟᱲᱮᱭᱟᱜ ᱠᱟᱱᱟ ᱯᱮ, ᱱᱚᱣᱟ ᱠᱚᱱᱟ ᱠᱚᱱᱟ ᱨᱮ ᱢᱚᱥᱞᱟ ᱠᱤᱱ ᱮᱢᱟᱜ ᱠᱟᱱᱟ, ᱯᱷᱤᱱᱤᱥᱤᱝᱚᱜ ᱠᱟᱱᱟ᱾ ᱚᱱᱛᱮ ᱠᱷᱚᱡ ᱯᱷᱤᱱᱤᱥᱤᱝ ᱟᱹᱜᱩᱭᱮᱫᱟ, ᱦᱟᱹᱱᱤ ᱢᱤᱥᱛᱨᱤ ᱛᱤᱸᱜᱩ ᱠᱟᱱᱟᱭ ᱱᱚᱣᱟ ᱠᱤᱱᱟᱹᱨ ᱥᱮᱫ ᱦᱚᱸ, ᱧᱮᱞ ᱫᱟᱲᱮᱭᱟᱜ ᱠᱟᱱᱟ ᱯᱮ᱾ ᱦᱟᱱᱮ ᱦᱟᱸᱰᱮ ᱵᱚᱞ ᱟᱹᱠᱤᱞ ᱟᱠᱚ ᱜᱮᱭᱟ ᱠᱚ᱾ ᱟᱨᱚ ᱪᱮᱛᱟᱱ ᱨᱮ ᱞᱟᱭᱤᱴ ᱠᱚᱠᱚ ᱯᱷᱤᱴᱤᱝ ᱠᱟᱜᱼᱟ, ᱟᱹᱭᱩᱵ ᱠᱚ ᱠᱷᱮᱞᱟ ᱠᱷᱟᱡ ᱞᱟᱭᱤᱴ ᱯᱩᱨᱟᱹ ᱡᱩᱞᱩᱜᱼᱟ᱾ ᱚᱱᱟ ᱯᱷᱤᱞᱰ ᱨᱮ ᱯᱩᱨᱟᱹ ᱢᱟᱱᱮ ᱞᱟᱭᱤᱴ ᱯᱩᱨᱟᱹ ᱦᱤᱡᱩᱜᱼᱟ᱾ ᱟᱨ ᱱᱚᱸᱰᱮ ᱵᱟᱛᱷᱨᱩᱢ ᱠᱚᱠᱚ ᱵᱮᱱᱟᱣ ᱟᱠᱟᱫ ᱠᱚᱣᱟ᱾ ᱫᱟᱜ ᱱᱚᱣᱟ ᱟᱹᱣᱨᱤ ᱜᱮ ᱠᱚᱢᱯᱞᱤᱴᱚᱜᱼᱟ, ᱱᱤᱛᱚᱝ ᱵᱮᱱᱟᱣ ᱫᱟᱠᱚ ᱡᱮᱱᱚᱵᱟ, ᱟᱹᱣᱨᱤ ᱜᱮ ᱠᱚᱢᱯᱞᱤᱴᱚᱜᱼᱟ᱾ ᱱᱚᱜᱼᱚ ᱱᱚᱛᱮ ᱫᱚ ᱵᱟᱠᱚ ᱞᱟᱜᱟᱣᱟ, ᱚᱱᱛᱮ ᱫᱚ ᱵᱟᱠᱚ ᱞᱟᱜᱟᱣᱟ᱾ ᱱᱚᱜᱼᱚ ᱱᱚᱛᱮ ᱠᱷᱚᱱ ᱱᱚᱝᱠᱟ ᱠᱤᱱᱟᱹᱨ ᱠᱤᱱᱟᱹᱨ ᱛᱮᱜᱮ᱾ ᱛᱚ ᱱᱚᱣᱟ ᱫᱚ ᱛᱟᱢᱤᱞᱱᱟᱰᱩ ᱨᱮ ᱠᱳᱭᱮᱢᱵᱩᱛᱳᱨ, ᱢᱟᱫᱷᱩᱠᱟᱨᱟᱭ ᱰᱤᱥᱴᱨᱤᱠᱴ ᱯᱟᱲᱟᱜ ᱠᱟᱱᱟ᱾ ᱢᱟᱫᱷᱩᱠᱟᱨᱟᱭ ᱡᱤᱞᱟ, ᱢᱟᱫᱷᱩᱠᱟᱨᱟᱭ ᱱᱚᱣᱟ ᱟᱹᱛᱩ ᱠᱟᱱᱟ ᱥᱮ ᱪᱮᱫ ᱠᱟᱱᱟ, ᱚᱱᱟ ᱦᱚᱸ ᱵᱟᱹᱧ ᱢᱮᱱ ᱫᱟᱲᱮᱭᱟᱜ ᱠᱟᱱᱟ, ᱵᱟᱹᱧ ᱠᱩᱞᱤ ᱠᱟᱜ ᱠᱚᱣᱟ ᱱᱟᱦᱟᱜ᱾ ᱦᱟᱱᱟ ᱠᱚ ᱥᱮᱫ ᱞᱟᱜᱟᱣ ᱦᱩᱭᱱᱟ᱾ ᱦᱟᱱᱮ ᱦᱟᱱᱛᱮ ᱢᱤᱫᱴᱮᱱ ᱟᱭᱳ ᱦᱚᱲ ᱠᱟᱹᱢᱤ ᱞᱟᱜᱟᱣ ᱠᱟᱱᱟᱭ᱾ ᱟᱞᱮ ᱞᱮ ᱦᱮᱡ ᱠᱟᱱᱟ, ᱨᱚᱝ ᱞᱮ ᱯᱮᱱᱴᱟ, ᱩᱫᱩᱜ ᱟᱯᱮᱭᱟᱹᱧ ᱱᱟᱦᱟᱜ ᱱᱚᱸᱰᱮ ᱪᱮᱫ ᱞᱮᱠᱟ ᱨᱚᱝ ᱠᱚ ᱞᱟᱜᱟᱣᱟ᱾ ᱚᱱᱟ ᱨᱚᱝ ᱞᱮ ᱯᱮᱱᱴᱟ, ᱚᱱᱟ ᱩᱫᱩᱜ ᱟᱯᱮᱭᱟᱹᱧ ᱱᱟᱦᱟᱜ᱾ ᱟᱨᱟᱜ ᱟᱱᱟᱜ ᱥᱮ ᱦᱮᱸᱫᱮᱭᱟᱜ ᱞᱟᱜᱟᱣ ᱦᱩᱭᱩᱜᱼᱟ, ᱱᱤᱛᱚᱝ ᱦᱚᱸ ᱵᱟᱹᱧ ᱢᱮᱱ ᱫᱟᱲᱮᱭᱟᱜ ᱠᱟᱱᱟ᱾ ᱛᱚ ᱢᱟᱹᱞᱤᱠ ᱦᱟᱱᱛᱮ ᱠᱷᱚᱱ ᱦᱤᱡᱩᱜ ᱟᱭ, ᱛᱚᱠᱷᱚᱱ ᱩᱱᱤ ᱢᱮᱱᱟᱭ, ᱛᱚᱠᱷᱚᱱ ᱟᱨᱚ ᱨᱚᱝ ᱞᱮ ᱯᱮᱱᱴᱟ, ᱚᱠᱟᱴᱟᱜ ᱯᱮᱱᱴ ᱦᱩᱭᱩᱜᱼᱟ ᱚᱱᱟ ᱤᱧ ᱵᱟᱹᱧ ᱢᱮᱱ ᱫᱟᱲᱮᱭᱟᱜ ᱠᱟᱱᱟ᱾ ᱠᱳᱢᱯᱟᱱᱤ ᱠᱳᱢᱯᱟᱱᱤ ᱢᱮᱱᱟᱜᱼᱟ, ᱦᱟᱱᱮ ᱞᱟᱦᱟ ᱥᱮᱫ ᱯᱮ ᱧᱮᱞ ᱫᱟᱲᱮᱭᱟᱜ ᱠᱟᱱᱟ, ᱱᱚᱛᱮ ᱦᱚᱸ ᱠᱳᱢᱯᱟᱱᱤ, ᱥᱚᱵ ᱥᱮᱫ ᱜᱮ ᱠᱳᱢᱯᱟᱱᱤ, ᱠᱳᱢᱯᱟᱱᱤ ᱜᱮ ᱠᱳᱢᱯᱟᱱᱤ ᱯᱮᱨᱮᱡ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱪᱮᱛᱟᱱ ᱞᱟᱛᱟᱨ ᱫᱚ ᱡᱤᱞᱤ ᱞᱟᱦᱟ, ᱦᱟᱥᱟ ᱪᱮᱛᱟᱱ ᱨᱮ ᱡᱤᱞᱤ, ᱚᱱᱟ ᱛᱟᱭᱱᱚᱢ ᱱᱚᱣᱟ ᱠᱚ ᱮᱢᱟᱜᱼᱟ᱾ ᱟᱨ ᱦᱟᱱᱮ ᱦᱟᱱᱟ ᱜᱟᱹᱰᱤ ᱯᱮ ᱧᱮᱞ ᱫᱟᱲᱮᱭᱟᱜ ᱠᱟᱱᱟ, ᱵᱷᱟᱭᱵᱨᱮᱴᱟᱨ ᱜᱟᱹᱰᱤ ᱠᱟᱱᱟ, ᱩᱫᱩᱜ ᱟᱯᱮᱭᱟᱹᱧ ᱱᱟᱦᱟᱜ, ᱵᱷᱤᱰᱤᱭᱳ ᱨᱮᱜᱮ ᱛᱟᱦᱮᱱ ᱛᱟᱵᱚᱱ ᱯᱮ᱾ ᱪᱮᱫ ᱞᱮᱠᱟ ᱠᱟᱹᱢᱤ ᱦᱩᱭᱩᱜ ᱜᱮᱭᱟ, ᱪᱮᱫ ᱞᱮᱠᱟ ᱱᱚᱣᱟ ᱨᱮᱱᱟᱜ ᱤᱱᱴᱟᱨᱞᱚᱠ ᱨᱮᱱᱟᱜ ᱠᱟᱹᱢᱤ, ᱵᱮᱥᱤᱠᱞᱤ ᱱᱚᱣᱟ ᱤᱱᱴᱟᱨᱞᱚᱠ ᱠᱟᱹᱢᱤ ᱢᱮᱛᱟᱜᱼᱟ ᱠᱚ᱾ ᱱᱚᱜᱼᱚ ᱱᱚᱣᱟ ᱵᱷᱟᱭᱵᱨᱮᱴᱟᱨ ᱧᱮᱞ ᱫᱟᱲᱮᱭᱟᱜ ᱠᱟᱱᱟ ᱯᱮ, ᱱᱚᱣᱟ ᱨᱮᱱᱟᱜ ᱪᱟᱠᱟ ᱥᱟᱠᱟ ᱪᱮᱫ ᱦᱚᱸ ᱵᱟᱹᱱᱩᱜᱼᱟ᱾ ᱚᱸᱰᱮ ᱰᱤᱡᱮᱞ ᱫᱩᱞ ᱞᱟᱜᱮ ᱥᱮ ᱯᱮᱴᱨᱳᱞ ᱨᱮᱱᱟᱜ ᱠᱟᱱᱟ, ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱛᱚ ᱱᱚᱣᱟ ᱰᱤᱡᱮᱞ ᱥᱮ ᱯᱮᱴᱨᱳᱞ ᱠᱟᱱᱟ, ᱚᱱᱟ ᱵᱟᱹᱧ ᱢᱮᱱ, ᱚᱸᱰᱮ ᱠᱷᱚᱱ ᱚᱨ ᱠᱟᱛᱮ ᱥᱴᱟᱨᱴᱟ᱾ ᱟᱨ ᱱᱚᱜᱼᱚ ᱱᱚᱣᱟ ᱠᱞᱟᱪ ᱢᱮᱱᱟᱜᱼᱟ, ᱚᱸᱰᱮ ᱵᱷᱮᱰ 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 ᱟᱣᱟᱡᱽ ᱮᱢᱟᱭ ᱟᱨ ᱱᱤᱡᱮ ᱛᱮᱜᱮ ᱪᱟᱞᱟᱜᱼᱟ ᱞᱟᱦᱟ ᱥᱮᱫ᱾ ᱯᱩᱨᱟᱹ ᱱᱚᱣᱟ ᱠᱚ ᱞᱮᱵᱮᱞᱟᱭ, ᱞᱮᱵᱮᱞ ᱞᱟᱹᱜᱤᱫ ᱱᱚᱣᱟ ᱵᱷᱟᱭᱵᱨᱮᱴᱟᱨ ᱢᱮᱥᱤᱱ ᱫᱚᱠᱚ ᱪᱟᱞᱟᱣᱟ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱛᱚ ᱵᱷᱤᱰᱤᱭᱳ ᱨᱮᱜᱮ ᱛᱟᱦᱮᱱ ᱛᱟᱵᱚᱱ ᱯᱮ, ᱩᱫᱩᱜ ᱟᱯᱮᱭᱟᱹᱧ ᱱᱟᱦᱟᱜ ᱡᱚᱛᱚ ᱵᱷᱤᱰᱤᱭᱳ ᱰᱤᱴᱮᱞᱥ ᱥᱮ ᱞᱟᱹᱭ ᱟᱯᱮᱭᱟᱹᱧ ᱪᱮᱫ ᱞᱮᱠᱟ ᱪᱮᱫ ᱞᱮᱠᱟ ᱠᱟᱹᱢᱤ ᱦᱩᱭᱩᱜ ᱠᱟᱱᱟ᱾ ᱜᱟᱛᱮ ᱠᱚ, ᱟᱨᱚ ᱠᱟᱹᱴᱤᱡ ᱧᱮᱞ ᱛᱟᱵᱚᱱ ᱯᱮ ᱪᱮᱫ ᱞᱮᱠᱟ ᱠᱚ ᱵᱮᱱᱟᱣᱟ, ᱩᱫᱩᱜ ᱟᱯᱮ ᱠᱟᱹᱱᱟᱹᱧ᱾ ᱱᱚᱸᱰᱮ ᱧᱮᱞ ᱯᱮ ᱪᱮᱫ ᱞᱮᱠᱟ ᱠᱚ ᱞᱟᱜᱟᱣ ᱮᱫᱟ᱾ ᱚᱱᱟ ᱫᱚ ᱪᱮᱫ ᱞᱮᱠᱟ ᱢᱤᱫ ᱦᱚᱲ ᱚᱱᱟ ᱯᱟᱴᱟ ᱛᱮ ᱞᱮᱵᱮᱞ ᱞᱟᱜᱮ ᱟᱨ ᱱᱚᱜᱼᱚ ᱱᱚᱝᱠᱟ ᱞᱟᱜᱟᱣ ᱞᱟᱜᱮ᱾ ᱩᱞᱴᱟ ᱯᱩᱞᱴᱟ ᱚᱱᱮ ᱚᱱᱠᱟ ᱞᱟᱜᱟᱣ ᱞᱟᱜᱮ, ᱞᱚᱠ ᱞᱟᱜᱟᱣ ᱞᱟᱜᱮ᱾ ᱞᱟᱜᱟᱣ ᱠᱟᱱᱟ ᱠᱚ᱾ ᱱᱩᱠᱩ ᱫᱚ ᱡᱚᱛᱚ ᱛᱟᱢᱤᱞ ᱦᱚᱲ ᱠᱟᱱᱟ ᱠᱚ᱾ ᱚᱱᱮ ᱚᱱᱟ ᱛᱚ ᱯᱟᱴᱟ ᱛᱮ ᱞᱮᱵᱮᱞᱟᱭ, ᱞᱮᱵᱮᱞ ᱠᱟᱛᱮ ᱚᱱᱛᱮ ᱟᱨᱚ ᱞᱟᱜᱟᱣ ᱤᱫᱤᱭᱟᱠᱚ᱾ ᱱᱚᱜᱼᱚ ᱱᱚᱝᱠᱟ ᱞᱟᱜᱟᱣ ᱞᱟᱜᱮ, ᱧᱮᱞ ᱫᱟᱲᱮᱭᱟᱜ ᱠᱟᱱᱟ ᱯᱮ᱾ ᱚᱱᱮ ᱚᱱᱠᱟ ᱠᱚ ᱞᱟᱜᱟᱣᱟ᱾ ᱚᱱᱛᱮ ᱠᱷᱚᱡ ᱞᱟᱜᱟᱣ ᱢᱩᱪᱟᱹᱫ ᱮᱱᱟ᱾ ᱱᱚᱛᱮ ᱫᱚ ᱱᱚᱛᱮ ᱵᱟᱠᱚ ᱞᱟᱜᱟᱣᱟ, ᱱᱚᱣᱟ ᱞᱟᱭᱤᱱ ᱛᱮᱜᱮ ᱠᱚ ᱞᱟᱜᱟᱣ ᱠᱟᱫᱟ᱾ ᱱᱚᱛᱮ ᱫᱚ ᱱᱚᱝᱠᱟ ᱜᱮ ᱛᱟᱦᱮᱱᱟ, ᱵᱮᱞᱮᱠᱟᱜ ᱪᱮᱫ ᱠᱚ ᱞᱟᱜᱟᱣᱟ ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ গোটেই ঘূৰিলোঁ, সেইফালে বনালোঁ উঠনিয়ে। ᱱᱚᱸᱰᱮ ᱥᱤᱠᱩᱨᱤᱴᱤ ᱨᱩᱢ ᱱᱚᱜᱼᱚ ᱱᱚᱝᱠᱟ᱾ ᱦᱮᱸ? সিপাৰে নাযাওঁ, সিপাৰে। এই নাই। নালাগে। ᱦᱮᱸ? ᱜᱟᱛᱮ ᱠᱚ, ᱦᱟᱱᱟ ᱟᱲᱮ ᱪᱟᱞᱟᱜ ᱠᱟᱱᱟ, ᱦᱟᱱᱟ ᱠᱳᱢᱯᱟᱱᱤ ᱢᱮᱱᱟᱜᱼᱟ, ᱚᱱᱟ ᱟᱲᱮ ᱨᱟᱠᱟᱵᱟ ᱱᱟᱦᱟᱜ᱾ ᱡᱩᱫᱤ ᱦᱚᱲ ᱵᱟᱝ ᱞᱟᱜᱟᱣ ᱞᱮᱠᱷᱟᱡ ᱜᱮ ᱦᱩᱭᱱᱟ᱾ ᱱᱚᱣᱟ ᱢᱤᱫᱴᱮᱱ ᱠᱳᱢᱯᱟᱱᱤ ᱠᱟᱱᱟ, ᱛᱚ ᱱᱚᱸᱰᱮ ᱚᱱᱟ ᱵᱟᱠᱚᱥ ᱨᱮᱠᱚ ᱵᱮᱱᱟᱣ ᱜᱮᱭᱟ᱾ ᱧᱮᱞ ᱫᱟᱲᱮᱭᱟᱜ ᱠᱟᱱᱟ ᱯᱮ, ᱟᱭᱳ ᱦᱚᱲ ᱠᱚᱠᱚ ᱠᱟᱹᱢᱤᱭᱮᱫᱟ᱾ ᱱᱚᱸᱰᱮ ᱥᱤᱠᱩᱨᱤᱴᱤ ᱨᱮᱱᱟᱜ ᱨᱩᱢ ᱧᱮᱞ ᱫᱟᱲᱮᱭᱟᱜ ᱠᱟᱱᱟ ᱯᱮ᱾ ᱟᱭᱢᱟ ᱦᱚᱲ ᱠᱚ ᱠᱟᱹᱢᱤᱭᱮᱫᱟ, ᱦᱚᱲ ᱵᱟᱠᱚ ᱧᱮᱞᱚᱜ ᱠᱟᱱᱟ, ᱠᱤᱱᱛᱩ ᱟᱭᱳ ᱠᱚ ᱵᱚᱦᱩᱛ ᱢᱮᱱᱟᱜ ᱠᱚᱣᱟ ᱱᱚᱸᱰᱮ᱾ ᱚᱱᱮ ᱟᱭᱤᱥᱠᱨᱤᱢ ᱠᱚᱠᱚ, ᱪᱮᱫ ᱠᱚ ᱢᱮᱛᱟᱜᱼᱟ, ᱟᱭᱤᱥᱠᱨᱤᱢ ᱨᱮᱱᱟᱜ ᱡᱮ ᱢᱮᱥᱤᱱ ᱠᱚ ᱵᱮᱱᱟᱣ ᱜᱮᱭᱟ, ᱡᱮ ᱴᱷᱟᱱᱰᱟ ᱨᱮᱱᱟᱜ, ᱴᱷᱟᱱᱰᱟ ᱜᱮ ᱫᱚᱦᱚ ᱠᱟᱜᱼᱟᱭ, ᱯᱷᱨᱤᱡᱽ ᱠᱚ ᱵᱮᱱᱟᱣ ᱜᱮᱭᱟ, ᱚᱱᱟ ᱨᱮᱱᱟᱜ ᱠᱟᱹᱢᱤ ᱪᱟᱞᱟᱜ ᱜᱮᱭᱟ ᱱᱚᱣᱟ ᱤᱭᱟᱹ ᱨᱮᱫᱚ, ᱠᱳᱢᱯᱟᱱᱤ ᱨᱮ᱾ ᱛᱚ ᱱᱚᱸᱰᱮ ᱯᱷᱨᱤᱡᱽ ᱞᱮᱠᱟ ᱠᱚ ᱵᱮᱱᱟᱣᱟ, ᱢᱮᱥᱤᱱ ᱥᱤᱱ ᱤᱭᱟᱹ ᱠᱟᱛᱮ ᱪᱟᱠᱟ ᱥᱟᱠᱟ ᱠᱚ ᱱᱟᱠᱷᱟ, ᱪᱟᱠᱟ ᱥᱟᱠᱟ ᱠᱚ ᱯᱷᱤᱴᱤᱝᱟᱜᱼᱟ ᱟᱨ ᱱᱚᱸᱰᱮ ᱠᱷᱚᱡ ᱜᱮ ᱥᱮᱞ ᱪᱟᱞᱟᱜ ᱜᱮᱭᱟ᱾ ᱱᱚᱣᱟ ᱢᱟᱨᱮ ᱢᱟᱨᱮ ᱠᱚ ᱱᱚᱸᱰᱮ ᱠᱚ ᱟᱹᱜᱩᱭᱟ ᱟᱨ ᱱᱟᱣᱟ ᱛᱮᱠᱚ ᱨᱟᱹᱯᱩᱜᱟ ᱚᱱᱟ ᱢᱮᱥᱤᱱ ᱛᱮ᱾ ᱚᱱᱟ ᱨᱮᱱᱟᱜ ᱠᱟᱹᱢᱤ ᱠᱟᱱᱟ ᱱᱚᱣᱟ᱾ ᱛᱚ ᱱᱚᱣᱟ ᱠᱚᱨᱮ ᱦᱚᱸ ᱠᱟᱹᱢᱤ ᱢᱮᱱᱟᱜᱼᱟ, ᱛᱚ ᱟᱞᱮ ᱫᱚ ᱱᱚᱣᱟ ᱠᱚ ᱵᱟᱞᱮ ᱠᱟᱹᱢᱤᱭᱟ᱾ ᱢᱟᱱᱮ ᱫᱚᱨᱢᱟᱦᱟ ᱯᱟᱹᱛᱤ ᱠᱚᱢᱛᱤ ᱜᱮᱭᱟ, ᱛᱚ ᱨᱮᱜᱩᱞᱟᱨ ᱠᱟᱹᱢᱤ ᱫᱚ ᱧᱟᱢᱚᱜᱼᱟ, ᱦᱚᱞᱮ ᱫᱚᱨᱢᱟᱦᱟ ᱯᱟᱹᱛᱤ ᱠᱚᱢᱛᱤ ᱜᱮᱭᱟ, ᱚᱱᱟᱛᱮ ᱵᱟᱞᱮ ᱠᱟᱹᱢᱤᱭᱟ᱾ ᱵᱟᱠᱷᱟᱡ ᱵᱚᱦᱩᱛ ᱱᱚᱰᱮ ᱠᱳᱢᱯᱟᱱᱤ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱮᱵᱷᱮᱞ ᱮᱵᱷᱮᱞ ᱠᱳᱢᱯᱟᱱᱤ, ᱮᱠᱫᱚᱢ ᱞᱟᱭᱤᱱ ᱞᱟᱭᱤᱱ ᱠᱳᱢᱯᱟᱱᱤ ᱢᱮᱱᱟᱜᱼᱟ, ᱜᱚᱴᱟ ᱱᱚᱰᱮ ᱠᱳᱢᱯᱟᱱᱤ ᱠᱳᱢᱯᱟᱱᱤ᱾ ᱛᱚ ᱟᱨᱚ ᱢᱟᱲᱟᱝ ᱥᱮᱫ ᱧᱮᱞ ᱛᱟᱵᱚᱱ ᱯᱮ ᱱᱟᱦᱟᱜ ᱪᱮᱫ ᱞᱮᱠᱟ ᱠᱟᱞᱟᱨ ᱞᱮ ᱞᱟᱜᱟᱣᱟ ᱜᱟᱛᱮ ᱠᱚ᱾ ᱦᱮᱸ, ᱱᱚᱜᱼᱚ ᱱᱚᱣᱟ ᱠᱚ ᱠᱳᱢᱯᱟᱱᱤ ᱧᱮᱞ ᱛᱟᱵᱚᱱ ᱯᱮ, ᱮᱠᱫᱚᱢ ᱱᱚᱣᱟ ᱠᱚᱨᱮ ᱞᱟᱭᱤᱱ ᱞᱟᱭᱤᱱ, ᱱᱚᱜᱼᱚᱭ ᱢᱤᱫᱴᱮᱱ, ᱦᱟᱱᱮ ᱢᱤᱫᱴᱮᱱ, ᱱᱚᱜᱼᱚᱭ ᱢᱤᱫᱴᱮᱱ, ᱧᱮᱞ ᱫᱟᱲᱮᱭᱟᱜ ᱠᱟᱱᱟ ᱯᱮ, ᱮᱠᱫᱚᱢ ᱠᱳᱢᱯᱟᱱᱤ ᱜᱮ ᱠᱳᱢᱯᱟᱱᱤ᱾ ᱟᱭᱢᱟ ᱢᱮᱱᱟᱜᱼᱟ ᱱᱚᱛᱮ, ᱛᱤᱱᱟᱹᱜ ᱡᱷᱟᱹᱞᱮᱢ ᱪᱟᱞᱟᱜᱼᱟ ᱦᱟᱱᱛᱮ, ᱦᱚᱨ ᱫᱚ ᱢᱩᱪᱟᱹᱫ ᱠᱟᱱᱟ᱾ ৰাস্তা সেইফালে বন্ধ হৈ গৈছে ন, সেইফালে লাষ্ট সেইটোৱে কোম্পানী। এইটো কি মন্দিৰ হয় ন? ᱱᱚᱜᱼᱚ ᱱᱚᱣᱟ ᱫᱚ ᱪᱮᱫ ᱢᱚᱱᱫᱤᱨ ᱠᱟᱱᱟ ᱱᱟᱦᱟᱜ, ᱵᱟᱹᱧ ᱢᱮᱱ ᱫᱟᱲᱮᱭᱟᱜᱼᱟ᱾ ᱡᱚᱦᱟᱨ ᱢᱟᱨᱟᱝ ᱵᱩᱨᱩ᱾ ᱪᱮᱫ ᱪᱚᱝ ᱢᱚᱱᱫᱤᱨ ᱠᱟᱱᱟ ᱱᱚᱣᱟ? ᱟᱨ ᱱᱚᱣᱟ ᱠᱚᱫᱚ ᱡᱚᱛᱚ ᱠᱳᱢᱯᱟᱱᱤ ᱧᱮᱞ ᱫᱟᱲᱮᱭᱟᱜ ᱠᱟᱱᱟ, ᱱᱚᱜᱼᱚᱭ ᱠᱚ ᱪᱮᱫ ᱠᱚ ᱱᱚᱰᱮ ᱛᱟᱢᱤᱞᱱᱟᱰᱩ ᱨᱮ ᱟᱭᱢᱟ ᱠᱳᱢᱯᱟᱱᱤ᱾ ᱟᱨ ᱱᱚᱰᱮ ᱧᱮᱞ ᱵᱮᱱ, ᱱᱚᱜᱼᱚ ᱱᱚᱝᱠᱟ ᱦᱚᱲᱟᱜ ᱚᱲᱟᱜ ᱠᱚ ᱢᱮᱱᱟᱜᱼᱟ᱾ এইটো মানুহৰ ঘৰ হয় নে অফিচ হয়? এইটো কোম্পানী হয় কিজানি। ᱦᱮᱸ, ᱠᱳᱢᱯᱟᱱᱤ ᱦᱚᱭ᱾ ᱛᱚ ᱱᱚᱣᱟ ᱠᱚ ᱡᱚᱛᱚ ᱜᱮ ᱠᱳᱢᱯᱟᱱᱤ ᱜᱮ ᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱡᱟ ᱧᱮᱞᱚᱜ ᱠᱟᱱᱟ, ᱤᱢᱟᱱ ᱢᱚᱡᱟ ᱫᱮᱠᱷᱟᱭᱥᱮ, ᱦᱮᱸ? ᱥᱟᱵᱚᱞᱮ ᱯᱨᱤᱢᱤᱭᱟᱨ᱾ ᱟᱨ ᱱᱚᱜᱼᱚ ᱱᱚᱸᱰᱮ ᱫᱚ Premier Company machine of ovens manufacture, Sirapaliam, Coimbatore, Sirapaliam. ᱱᱚᱸᱰᱮ ᱫᱷᱟᱹᱵᱤᱡ ᱜᱮ ᱞᱟᱥᱴ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱠᱳᱢᱯᱟᱱᱤ ᱠᱚ ᱢᱮᱱᱟᱜᱼᱟ᱾ ᱛᱚ ᱱᱚᱸᱰᱮ ᱟᱭᱢᱟ ᱠᱳᱢᱯᱟᱱᱤ, ᱠᱳᱢᱯᱟᱱᱤ, ᱠᱳᱢᱯᱟᱱᱤ᱾ ᱟᱯᱮ ᱢᱟ ᱢᱮᱱᱟ ᱯᱮ ᱛᱚ ᱠᱳᱢᱯᱟᱱᱤ ᱫᱚᱢ ᱩᱫᱩᱜ ᱮᱫᱟ, ᱠᱳᱢᱯᱟᱱᱤ ᱫᱚ ᱪᱤᱠᱟᱹᱛᱮ ᱵᱟᱯᱮ ᱠᱟᱹᱢᱤᱭᱟ? ᱠᱳᱢᱯᱟᱱᱤ ᱫᱚ ᱟᱞᱮ ᱵᱟᱞᱮ ᱠᱟᱹᱢᱤᱭᱮᱫᱟ᱾ ᱦᱳᱭ, ᱱᱚᱸᱰᱮ ᱞᱳᱠᱮᱞ ᱦᱚᱲ ᱠᱚ ᱠᱟᱹᱢᱤ ᱵᱟᱲᱟᱭᱮᱫᱟ, ᱟᱨ ᱦᱤᱱᱫᱤ ᱵᱟᱞᱟ ᱠᱚᱦᱚᱸ ᱢᱮᱱᱟᱜ ᱠᱚᱣᱟ ᱠᱤᱪᱷᱩ ᱢᱤᱫᱴᱮᱱ ᱵᱟᱨᱭᱟ, ᱚᱱᱟ ᱛᱚ ᱚᱠᱚᱭ ᱢᱮᱱ ᱫᱟᱲᱮᱭᱟᱜ ᱠᱟᱱᱟᱭ, ᱚᱱᱟ ᱛᱚ ᱵᱟᱹᱧ ᱢᱮᱱ ᱫᱟᱲᱮᱭᱟᱜ ᱠᱟᱱᱟ ᱢᱮᱱᱟᱜ ᱠᱚᱣᱟ ᱥᱮ ᱵᱟᱹᱱᱩᱜ ᱠᱚᱣᱟ᱾ ᱛᱚ ᱟᱞᱮ ᱫᱚ ᱵᱟᱞᱮ ᱠᱟᱹᱢᱤᱭᱮᱫᱟ, ᱟᱞᱮ ᱫᱚ ᱚᱱᱟ ᱤᱱᱴᱟᱨᱞᱚᱠ ᱨᱮᱱᱟᱜ ᱞᱮ ᱠᱟᱹᱢᱤᱭᱮᱫᱟ, ᱚᱱᱟ ᱠᱷᱟᱹᱛᱤᱨ ᱵᱟᱞᱮ ᱠᱟᱹᱢᱤᱭᱮᱫᱟ᱾ ᱱᱚᱣᱟ ᱠᱚᱨᱮ ᱫᱚᱨᱢᱟᱦᱟ ᱯᱟᱹᱛᱤ ᱠᱚ ᱠᱚᱢᱛᱤ ᱜᱮᱭᱟ, ᱵᱮᱥᱤ ᱵᱮᱥᱤ ᱫᱚᱨᱢᱟᱦᱟ ᱯᱟᱹᱛᱤ ᱠᱚ ᱵᱟᱹᱱᱩᱜᱼᱟ, 11,000, 12,000 ᱚᱱᱠᱟ᱾ ᱛᱚ ᱡᱟᱦᱟᱸᱭ ᱱᱚᱰᱮ ᱨᱮᱱ ᱦᱚᱲ ᱠᱟᱱᱟᱭ, ᱞᱳᱠᱮᱞ ᱦᱚᱲ, ᱩᱱᱤᱭᱟᱜ ᱠᱷᱟᱹᱛᱤᱨ ᱫᱚ ᱴᱷᱤᱠ ᱜᱮᱭᱟ, ᱢᱟᱹᱦᱱᱟᱹ ᱨᱮ ᱡᱩᱫᱤ 12,000 ᱦᱚᱸ ᱧᱟᱢᱟᱭ, PF ᱥᱮᱯᱷ ᱠᱟᱴᱟᱣ ᱠᱟᱛᱮ, PF ᱯᱚᱭᱥᱟ ᱠᱟᱴᱟᱣ ᱠᱟᱛᱮ, ᱩᱱᱤᱭᱟᱜ ᱫᱚ ᱯᱷᱟᱭᱫᱟ ᱜᱮᱭᱟ᱾ ᱛᱚ ᱟᱢ 12,000 ᱜᱮ ᱢᱟᱹᱦᱱᱟᱹ ᱨᱮ ᱥᱟᱵ ᱠᱟᱜ ᱢᱮ ᱥᱮ, 12,000 ᱠᱟᱛᱮ ᱡᱩᱫᱤ ᱩᱱᱤ ᱢᱟᱹᱦᱱᱟᱹ ᱨᱮ ᱧᱟᱢᱟᱭ, ᱛᱚ ᱵᱚᱪᱷᱚᱨ ᱨᱮ ᱛᱤᱱᱟᱹᱜ ᱦᱩᱭᱩᱜ ᱛᱟᱭᱟ? ᱮᱥᱮ ᱨᱮᱜᱮ 1,20,000 ᱦᱩᱭᱩᱜ ᱠᱟᱱᱟ, ᱚᱱᱟ ᱫᱩᱭ ᱫᱩᱭ, ᱦᱟᱱᱛᱮ ᱟᱨᱚ 24 ᱦᱩᱭᱩᱜ ᱠᱟᱱᱟ᱾ ᱛᱚ ᱚᱱᱟ 40,000, 1,45,000 ᱦᱩᱭᱩᱜ ᱠᱟᱱ ᱛᱟᱭᱟ ᱚᱱᱠᱟ ᱵᱚᱪᱷᱚᱨ ᱨᱮ ᱦᱤᱥᱟᱹᱵ ᱞᱮᱠᱷᱟᱡ᱾ ᱛᱚ ᱱᱚᱰᱮ ᱨᱮᱱ ᱦᱚᱲ ᱠᱟᱜ ᱠᱷᱟᱹᱛᱤᱨ ᱴᱷᱤᱠ ᱜᱮᱭᱟ, ᱛᱚ ᱵᱟᱦᱨᱮ ᱨᱮᱱ ᱦᱚᱲ ᱠᱷᱟᱹᱛᱤᱨ ᱫᱚ ᱨᱩᱢ ᱵᱷᱟᱲᱟ ᱮᱢ ᱞᱟᱹᱜᱤᱫ, ᱦᱟᱱᱟ ᱮᱢ ᱞᱟᱹᱜᱤᱫ ᱵᱚᱦᱩᱛ ᱴᱟᱠᱟ ᱠᱷᱚᱨᱪᱟᱜᱼᱟ᱾ ᱛᱚ ᱴᱷᱤᱠ ᱜᱮᱭᱟ, ᱟᱨ ᱞᱟᱦᱟ ᱥᱮᱫ ᱧᱮᱞ ᱛᱟᱵᱚᱱ ᱯᱮ ᱱᱟᱦᱟᱜ ᱪᱮᱫ ᱞᱮᱠᱟ ᱠᱟᱞᱟᱨ ᱠᱚᱞᱮ ᱞᱟᱜᱟᱣᱟ ᱱᱟᱦᱟᱜ, ᱚᱱᱟᱧ ᱩᱫᱩᱜ ᱟᱯᱮᱭᱟ᱾ ᱜᱟᱛᱮ ᱠᱚ ᱧᱮᱞ ᱛᱟᱵᱚᱱ ᱯᱮ, ᱱᱚᱜᱼᱚ ᱱᱚᱝᱠᱟ ᱠᱟᱞᱟᱨ ᱞᱮ ᱞᱟᱜᱟᱣ ᱮᱫᱟ ᱞᱟᱭᱤᱱ ᱞᱟᱭᱤᱱ᱾ ᱱᱚᱜᱼᱚ ᱱᱚᱝᱠᱟᱛᱮ ᱜᱷᱟᱥᱟᱣ ᱞᱟᱹᱜᱤᱫ ᱱᱚᱜᱼᱚᱭ ᱤᱭᱟᱹ ᱠᱟᱱᱟ, ᱯᱚᱧᱪ ᱠᱟᱱᱟ᱾ ᱛᱚ ᱱᱚᱣᱟᱛᱮ ᱱᱚᱝᱠᱟ ᱜᱷᱟᱥᱟᱣ ᱠᱟᱛᱮ ᱠᱟᱞᱟᱨ ᱞᱟᱜᱟᱣ ᱞᱟᱹᱜᱤᱫ ᱤᱧ ᱩᱫᱩᱜ ᱟᱯᱮᱭᱟ ᱱᱟᱦᱟᱜ᱾ ᱱᱚᱜᱼᱚᱭ ᱱᱚᱰᱮ ᱱᱚᱝᱠᱟ ᱡᱚᱵᱲᱟᱣ ᱞᱟᱹᱜᱤᱫ ᱟᱨᱟᱜ ᱟᱱᱟᱜ ᱠᱟᱱᱟ ᱱᱚᱣᱟ ᱫᱚ᱾ ᱟᱨ ᱱᱚᱰᱮ ᱱᱚᱝᱠᱟ ᱜᱷᱟᱥᱟᱣ ᱞᱟᱹᱜᱤᱫ, ᱱᱚᱝᱠᱟ ᱜᱷᱟᱥᱟᱣ ᱠᱟᱛᱮ ᱞᱟᱭᱤᱱ ᱞᱟᱭᱤᱱ ᱠᱟᱞᱟᱨ ᱞᱟᱜᱟᱜᱼᱟ᱾ ᱦᱟᱱᱮ ᱦᱟᱱᱰᱮ ᱞᱟᱜᱟᱣ ᱠᱟᱱᱟᱭ, ᱵᱟᱨ ᱦᱚᱲ ᱠᱤᱱ ᱞᱟᱜᱟᱣ ᱠᱟᱱᱟ, ᱧᱮᱞ ᱫᱟᱲᱮᱭᱟᱜ ᱠᱟᱱᱟ ᱯᱮ᱾ ᱟᱹᱞᱤᱧ ᱱᱚᱛᱮ ᱱᱚᱛᱮ ᱵᱟᱨ ᱦᱚᱲ ᱞᱟᱜᱟᱣ ᱠᱟᱱᱟᱞᱮ ᱱᱚᱜᱼᱚ ᱱᱚᱝᱠᱟ᱾ ᱱᱚᱝᱠᱟ ᱫᱩᱲᱩᱵ ᱠᱟᱛᱮ ᱜᱷᱟᱥᱟᱣ ᱞᱟᱹᱜᱤᱫ ᱢᱩᱨᱩᱠ᱾ ᱧᱮᱞ ᱫᱟᱯᱮ, ᱦᱟᱱᱟ ᱥᱟ ᱱᱚᱣᱟ ᱥᱟ ᱵᱟᱝ ᱞᱟᱜᱟᱣ ᱦᱚᱪᱚᱭ ᱞᱟᱹᱜᱤᱫ, ᱱᱚᱣᱟ ᱯᱩᱨᱟᱹ ᱯᱷᱤᱱᱤᱥᱤᱝ ᱮᱢ ᱦᱩᱭᱩᱜ ᱞᱟᱹᱜᱤᱫ, ᱛᱚᱵᱮ ᱠᱷᱟᱡ ᱧᱮᱞᱚᱜ ᱛᱮ ᱵᱮᱥ᱾ ᱱᱚᱜᱼᱚ ᱱᱚᱝᱠᱟ ᱧᱮᱞᱚᱜ ᱠᱟᱱᱟ ᱞᱟᱭᱤᱱ ᱞᱟᱭᱤᱱ, ᱢᱚᱡᱟ ᱜᱮ ᱧᱮᱞ ᱫᱟᱲᱮᱭᱟᱜ ᱠᱟᱱᱟ ᱯᱮ᱾ ᱛᱚ ᱤᱧ ᱟᱨᱚ ᱦᱟᱱᱛᱮ ᱞᱟᱦᱟ ᱥᱮᱫ ᱤᱧ ᱪᱟᱞᱟᱜᱼᱟ ᱱᱟᱦᱟᱜ᱾ ᱱᱩᱭ ᱢᱤᱫ ᱦᱚᱲᱮ ᱞᱟᱜᱟᱣ ᱠᱟᱱᱟᱭ ᱱᱚᱰᱮ, ᱧᱮᱞ ᱢᱮ, ᱫᱟᱲᱮ ᱜᱮ ᱵᱟᱭ ᱫᱟᱲᱮᱭᱟᱜ ᱠᱟᱱᱟᱭ, ᱛᱟᱭᱱᱚᱢ ᱠᱟᱱᱟᱭ᱾ ᱱᱚᱜᱼᱚ ᱱᱚᱝᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱯᱷᱟᱭᱱᱟᱞᱤ ᱞᱟᱜᱟᱣ ᱠᱟᱛᱮ ᱪᱮᱫ ᱞᱮᱠᱟ ᱧᱮᱞᱚᱜ ᱠᱟᱱᱟ᱾ ᱱᱚᱸᱰᱮ ᱠᱷᱚᱱ ᱱᱚᱜᱼᱚ ᱱᱚᱝᱠᱟ, ᱱᱚᱛᱮ ᱠᱷᱚᱱ ᱟᱨᱚ ᱱᱚᱝᱠᱟ ᱞᱟᱜᱟᱣ ᱟᱞᱮ ᱱᱟᱦᱟᱜ᱾ ᱴᱷᱤᱠ ᱜᱮᱭᱟ ᱜᱟᱛᱮ ᱠᱚ, ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫ ᱛᱟᱵᱚᱱᱟ ᱱᱟᱦᱟᱜ᱾ ᱛᱚ ᱢᱚᱡᱽ ᱵᱩᱡᱽ ᱮᱱᱟ ᱠᱷᱟᱡ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱱᱟᱦᱟᱜ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱱᱤᱛᱚᱝ ᱫᱚᱧ ᱵᱤᱫᱟᱹᱭ ᱮᱫᱟ᱾ ᱡᱟᱭ ᱦᱤᱱᱫ, ᱡᱟᱭ ᱵᱷᱟᱨᱚᱛ᱾